ᱜᱟᱛᱮ ᱠᱚ, ᱚᱠᱚᱭ ᱠᱚᱯᱮ ᱧᱮᱞ ᱟᱠᱟᱫᱼᱟ ᱥᱮ ᱵᱟᱝᱟ, ᱱᱚᱣᱟ ᱫᱚ ᱥᱟᱨᱡᱚᱢ ᱥᱟᱠᱟᱢ ᱠᱟᱱᱟ᱾ ᱵᱤᱨ ᱠᱷᱚᱱᱟᱜ ᱤᱧ ᱦᱮᱡ ᱟᱹᱜᱩ ᱟᱠᱟᱫᱟ ᱱᱚᱣᱟ ᱥᱟᱨᱡᱚᱢ ᱥᱟᱠᱟᱢ᱾ ᱟᱫᱚ ᱦᱟᱸᱜ ᱦᱮᱡ ᱫᱚ ᱵᱟᱯᱮ ᱧᱮᱞᱮᱜᱼᱟ ᱛᱚ, ᱟᱫᱚ ᱯᱮ ᱞᱟᱹᱭᱟ ᱱᱟᱦᱟᱜ, "ᱚ, ᱚᱠᱚᱭ ᱪᱚᱠᱚ ᱦᱮᱡ ᱟᱹᱜᱩ ᱟᱠᱟᱫᱟ᱾" ᱵᱟᱝᱜᱮ, ᱤᱧ ᱫᱚ ᱤᱧ ᱛᱮᱜᱮᱧ ᱦᱮᱡ ᱟᱹᱜᱩ ᱟᱠᱟᱫᱼᱟ ᱵᱤᱨ ᱠᱷᱚᱱᱟᱜ᱾ ᱱᱚᱣᱟ ᱫᱚ ᱥᱟᱨᱡᱚᱢ ᱥᱟᱠᱟᱢ ᱠᱟᱱᱟ᱾ ᱟᱨ ᱱᱤᱛᱚᱜ ᱫᱚᱧ ᱯᱟᱛᱲᱟᱭᱮᱫᱟ, ᱱᱚᱣᱟ ᱫᱚᱧ ᱯᱤᱴᱷᱟᱹᱭ ᱞᱟᱹᱜᱤᱫᱼᱟ᱾ ᱟᱨ ᱯᱤᱴᱷᱟᱹ ᱞᱟᱹᱜᱤᱫ ᱯᱟᱛᱲᱟ ᱫᱚ ᱟᱞᱟᱫᱟ ᱜᱮ ᱵᱮᱱᱟᱣ ᱦᱩᱭᱩᱜᱼᱟ, ᱟᱨ ᱫᱟᱠᱟ ᱡᱚᱢ ᱞᱟᱹᱜᱤᱫ ᱟᱞᱟᱫᱟ ᱯᱟᱛᱲᱟ᱾ ᱦᱚᱸ, ᱚᱱᱠᱟᱧ ᱯᱟᱛᱲᱟᱭᱮᱫᱟ᱾ ᱱᱚᱜᱼᱚᱭ ᱧᱮᱞ ᱛᱟᱵᱚᱱ ᱯᱮ, ᱡᱟᱦᱟᱸᱭ ᱠᱚ ᱵᱟᱯᱮ ᱵᱟᱲᱟᱭ ᱠᱷᱟᱱ ᱫᱚ ᱪᱮᱫ ᱛᱟᱵᱚᱱ ᱯᱮ᱾ ᱟᱨ ᱰᱚᱵᱚᱞ ᱰᱚᱵᱚᱞᱤᱧ ᱞᱟᱜᱟᱣᱮᱫᱟ᱾ ᱟᱨ ᱱᱚᱣᱟ ᱪᱟᱨᱮᱡ, ᱱᱚᱣᱟ ᱫᱚ ᱪᱮᱫ ᱪᱟᱨᱮᱡ ᱠᱚ ᱢᱮᱱᱟ, ᱰᱟᱝᱨᱟ ᱪᱟᱨᱮᱡ ᱥᱮ ᱪᱮᱫ, ᱱᱚᱣᱟ ᱦᱚᱸ ᱵᱤᱨ ᱠᱷᱚᱱ ᱜᱮ ᱤᱨ ᱟᱹᱜᱩ ᱛᱚᱨᱟ ᱟᱠᱟᱫᱟᱹᱧ᱾ ᱟᱨ ᱚᱱᱟ ᱪᱟᱨᱮᱡ ᱛᱮᱜᱮᱧ ᱯᱟᱹᱴᱤᱭᱮᱫᱟ᱾ ᱟᱨ ᱜᱳᱞ ᱥᱟᱺᱦᱤᱡ ᱯᱟᱛᱲᱟ ᱦᱩᱭᱩᱜᱼᱟ᱾ ᱥᱚᱢᱟᱱ ᱥᱚᱢᱟᱱ ᱥᱟᱠᱟᱢ ᱠᱷᱟᱱ ᱫᱚ ᱪᱮᱦᱨᱟ ᱥᱟᱺᱦᱤᱡ ᱯᱟᱛᱲᱟᱜᱼᱟ, ᱟᱨ ᱦᱩᱰᱤᱧ ᱢᱟᱨᱟᱝ ᱥᱟᱠᱟᱢ ᱛᱟᱦᱮᱸ ᱞᱮᱱ ᱠᱷᱟᱱ ᱫᱚ ᱠᱟᱹᱴᱤᱡ ᱮᱰᱡᱟᱥᱴ ᱛᱮ ᱢᱩᱥᱠᱤᱞ ᱧᱚᱜᱚᱜᱼᱟ, ᱩᱱᱟᱹᱜ ᱜᱳᱞ ᱵᱟᱝ ᱯᱟᱛᱲᱟᱜ ᱞᱟᱹᱜᱤᱫᱚᱜᱼᱟ᱾ ᱱᱚᱜᱼᱚᱭ ᱛᱚᱵᱮ ᱢᱤᱫᱴᱟᱝ ᱫᱚ ᱧᱮᱞ ᱧᱮᱞ ᱛᱮᱜᱮ ᱯᱩᱨᱟᱹᱣ ᱜᱚᱫ ᱮᱱᱟ᱾ ᱟᱨ ᱞᱟᱹᱭ ᱞᱟᱹᱭ ᱛᱮᱜᱮ ᱱᱚᱜᱼᱚᱭ ᱥᱟᱠᱟᱢ ᱵᱟᱹᱭᱥᱟᱹᱣ ᱠᱟᱜ ᱟᱹᱧ, ᱱᱤᱭᱟᱹ ᱯᱷᱟᱹᱞᱤᱧ ᱨᱚᱜ ᱞᱮᱠᱷᱟᱱ ᱜᱮ ᱦᱩᱭᱮᱱᱟ᱾ ᱢᱟᱱᱮ ᱯᱟᱹᱴᱤ, ᱨᱚᱜ ᱫᱚ ᱵᱟᱠᱚ ᱢᱮᱱᱟ, ᱱᱚᱣᱟ ᱫᱚ ᱯᱟᱹᱴᱤ, ᱪᱟᱨᱮᱡ ᱛᱮ ᱯᱟᱹᱴᱤᱭᱮᱫᱟᱹᱧ᱾ ᱚᱱᱟ ᱯᱟᱹᱴᱤ ᱞᱮᱠᱷᱟᱱ ᱜᱮ ᱱᱚᱣᱟ ᱫᱚ ᱦᱩᱭᱮᱱᱟ, ᱚᱱᱟ ᱢᱤᱫᱴᱟᱝ ᱯᱟᱛᱲᱟ᱾ ᱧᱮᱞ ᱧᱮᱞ ᱛᱮᱜᱮ, ᱨᱚᱲ ᱨᱚᱲ ᱛᱮᱜᱮ ᱯᱩᱨᱟᱹᱣ ᱮᱱᱟ᱾ ᱟᱨ ᱧᱮᱞ ᱯᱮ, ᱱᱚᱜᱼᱚᱭ ᱱᱟᱦᱟᱜ ᱛᱤᱱᱟᱹᱜ ᱪᱮᱦᱨᱟ ᱜᱳᱞ ᱜᱮ ᱯᱟᱛᱲᱟ ᱟᱠᱟᱱᱟ, ᱚᱱᱮ ᱢᱚᱡᱽ ᱜᱮ ᱯᱟᱛᱲᱟ ᱟᱠᱟᱱᱟ᱾ ᱟᱫᱚ ᱟᱨ ᱢᱤᱫᱴᱟᱝ ᱤᱧ ᱯᱟᱛᱲᱟ ᱞᱮᱜᱮ᱾ ᱯᱤᱴᱷᱟᱹ ᱛᱚ ᱟᱨ ᱢᱤᱫᱴᱟᱝ ᱯᱟᱛᱲᱟ ᱨᱮᱫᱚ ᱵᱟᱝ ᱤᱥᱤᱱᱚᱜᱼᱟ, ᱟᱨᱚ ᱪᱮᱛᱟᱱ ᱨᱮ ᱫᱟᱯᱟᱞ ᱦᱩᱭᱩᱜᱼᱟ, ᱚᱱᱟ ᱞᱟᱹᱜᱤᱫ ᱛᱮ ᱟᱨ ᱢᱤᱫᱴᱟᱝ ᱯᱟᱛᱲᱟ ᱛᱟᱦᱚᱞᱮ ᱯᱟᱹᱴᱤ ᱦᱩᱭᱩᱜᱼᱟ᱾ ᱟᱨ ᱤᱧᱤᱧ ᱯᱟᱹᱴᱤᱭᱮᱫᱟ ᱟᱨ ᱢᱤᱫᱴᱟᱝ᱾ ᱱᱚᱣᱟ ᱦᱚᱸ ᱱᱚᱜᱼᱚᱭ ᱧᱮᱞ ᱧᱮᱞ ᱛᱮᱜᱮ ᱱᱟᱦᱟᱜ ᱯᱩᱨᱟᱹᱜᱼᱟ, ᱨᱚᱲ ᱨᱚᱲ ᱛᱮᱜᱮ ᱯᱩᱨᱟᱹᱜᱼᱟ᱾ ᱟᱨ ᱢᱟᱱᱮ ᱢᱤᱫ ᱜᱷᱟᱹᱲᱤᱡ ᱛᱮᱜᱮ ᱱᱟᱦᱟᱜ ᱦᱩᱭᱩᱜᱼᱟ ᱦᱩᱭ ᱫᱚ, ᱥᱚᱢᱟᱱ ᱥᱟᱺᱦᱤᱡ ᱥᱟᱠᱟᱢ ᱧᱟᱢ ᱞᱮᱱᱠᱷᱟᱱ ᱫᱚ᱾ ᱟᱨ ᱥᱚᱢᱚᱭ ᱫᱚ ᱵᱟᱭ ᱦᱟᱛᱟᱣᱟ, ᱠᱟᱹᱴᱤᱡ ᱤᱧ ᱪᱮᱥᱴᱟᱭᱮᱫᱟ ᱢᱟᱱᱮ ᱥᱚᱢᱟᱱ ᱧᱚᱜ ᱥᱟᱠᱟᱢ ᱞᱟᱜᱟᱣ ᱨᱮᱱᱟᱜ᱾ ᱱᱚᱣᱟ ᱦᱚᱸ ᱱᱚᱜᱼᱚᱭ ᱧᱮᱞ ᱧᱮᱞ ᱛᱮᱜᱮ, ᱨᱚᱲ ᱨᱚᱲ ᱛᱮᱜᱮ ᱱᱟᱦᱟᱜ ᱯᱩᱨᱟᱹᱜ ᱠᱟᱱᱟ, ᱢᱤᱫ ᱜᱷᱟᱹᱲᱤᱡ ᱛᱮᱠᱷᱟᱱ ᱜᱮ ᱦᱩᱭᱮᱱᱟ᱾ ᱵᱮᱥᱤ ᱥᱚᱢᱚᱭ ᱠᱚᱫᱚ ᱵᱟᱭ ᱦᱟᱛᱟᱣ ᱮᱫᱟ, ᱟᱫᱚ ᱯᱟᱛᱲᱟ ᱯᱟᱹᱴᱤ ᱫᱚ ᱩᱱᱟᱹᱜ ᱫᱚ ᱥᱚᱢᱚᱭ ᱫᱚ ᱵᱟᱭ ᱦᱟᱛᱟᱣᱟ, ᱟᱹᱰᱤ ᱪᱚᱴᱯᱚᱴ ᱜᱮ ᱦᱩᱭ ᱜᱚᱫᱚᱜᱼᱟ᱾ ᱟᱫᱚ ᱯᱟᱛᱲᱟ ᱦᱩᱭ ᱞᱮᱱᱠᱷᱟᱱ ᱟᱫᱚ ᱛᱟᱦᱚᱞᱮ ᱞᱟᱦᱟ ᱥᱮᱱ ᱟᱨᱚ ᱵᱚ ᱪᱮᱫ ᱵᱚ ᱪᱤᱠᱟᱹᱭᱟ, ᱚᱱᱟ ᱜᱮᱵᱚ ᱧᱮᱞᱟ ᱛᱟᱦᱚᱞᱮ ᱞᱟᱦᱟ ᱥᱮᱱ ᱪᱮᱫ ᱦᱩᱭᱩᱜ ᱠᱟᱱᱟ᱾ ᱴᱷᱤᱠ ᱜᱮᱭᱟ, ᱛᱚᱵᱮ ᱱᱚᱜᱼᱚᱭ ᱧᱮᱞ ᱛᱟᱵᱚᱱ ᱯᱮ, ᱱᱤᱭᱟᱹ ᱦᱚᱸ ᱱᱚᱜᱼᱚᱭ ᱯᱩᱨᱟᱹᱣ ᱮᱱᱟ᱾ ᱟᱫᱚ ᱡᱤᱨᱟᱹ ᱠᱟᱹᱴᱤᱡ ᱤᱧ ᱦᱟᱛᱟᱣ ᱮᱫᱟ, ᱱᱚᱜᱼᱚᱭ ᱡᱤᱨᱟᱹ ᱟᱨ ᱱᱚᱣᱟ ᱫᱷᱩᱱᱤᱭᱟᱹ, ᱱᱚᱣᱟ ᱟᱫᱚ ᱱᱤᱛ ᱤᱧ ᱨᱤᱫᱟ᱾ ᱡᱤᱨᱟᱹ ᱟᱨ ᱫᱷᱩᱱᱤᱭᱟᱹ ᱱᱚᱣᱟ ᱫᱚ ᱤᱭᱟᱹᱨᱮ, ᱫᱷᱤᱨᱤ ᱨᱤᱧ ᱨᱤᱫᱮᱜᱼᱟ᱾ ᱟᱨ ᱵᱷᱟᱜᱮ ᱴᱷᱤᱠ ᱟᱫᱚ ᱞᱮᱢᱮᱧ ᱞᱮᱢᱮᱧ ᱞᱟᱹᱦᱩᱫ ᱦᱩᱭᱩᱜᱼᱟ᱾ ᱚᱱᱟ ᱞᱮᱢᱮᱧ ᱞᱮᱢᱮᱧ ᱞᱟᱹᱦᱩᱫᱮᱜᱼᱟ᱾ ᱴᱷᱤᱠ ᱜᱮᱭᱟ, ᱟᱫᱚ ᱦᱩᱭᱮᱱᱟ, ᱱᱚᱜᱼᱚᱭ ᱨᱤᱫ ᱦᱩᱭ ᱠᱮᱜᱼᱟᱹᱧ᱾ ᱟᱫᱚ ᱱᱤᱛᱚᱜ ᱫᱚ ᱯᱷᱩᱲᱩᱜ ᱤᱧ ᱵᱮᱱᱟᱣ ᱠᱟᱱᱟ, ᱯᱷᱩᱲᱩᱜ ᱨᱤᱧ ᱫᱚᱦᱚᱭᱟ ᱦᱟᱸᱜ᱾ ᱥᱟᱨᱡᱚᱢ ᱥᱟᱠᱟᱢ ᱫᱚ ᱤᱧ ᱫᱚ ᱟᱹᱰᱤ ᱡᱳᱨᱤᱧ ᱠᱩᱥᱤᱭᱟᱜᱼᱟ᱾ ᱟᱫᱚ ᱚᱱᱟᱛᱮ ᱱᱚᱜᱼᱚᱭ ᱡᱚᱛᱚᱜᱤᱧ ᱯᱷᱩᱲᱩᱜ ᱟᱠᱟᱫᱟ, ᱟᱞᱟᱫᱟ ᱟᱞᱟᱫᱟᱧ ᱯᱷᱩᱲᱩᱜ ᱟᱠᱟᱫᱟ, ᱡᱚᱛᱚ ᱢᱚᱥᱞᱟ ᱞᱟᱹᱜᱤᱫ ᱟᱞᱟᱫᱟ ᱟᱞᱟᱫᱟ ᱯᱷᱩᱲᱩᱜ ᱠᱟᱛᱮ ᱚᱱᱟᱨᱤᱧ ᱥᱟᱡᱟᱣ ᱟᱠᱟᱫᱼᱟ᱾ ᱱᱚᱜᱼᱚᱭ ᱵᱚ ᱧᱮᱞ ᱧᱟᱢᱮᱜᱼᱟ᱾ ᱟᱨ ᱤᱧ ᱫᱚ ᱰᱷᱮᱨ ᱜᱤᱧ ᱠᱩᱥᱤᱭᱟᱜᱼᱟ ᱥᱟᱨᱡᱚᱢ ᱥᱟᱠᱟᱢ ᱫᱚ ᱮᱴᱟᱜ ᱟᱜ ᱠᱷᱚᱱᱟᱜ ᱫᱚ, ᱱᱚᱣᱟ ᱥᱴᱤᱞ ᱠᱚᱨᱮᱱᱟᱜ, ᱠᱟᱸᱥᱟ ᱠᱚᱨᱮᱱᱟᱜ ᱛᱷᱟᱹᱨᱤ ᱵᱟᱹᱴᱤ ᱠᱷᱚᱱ ᱫᱚ ᱥᱟᱨᱡᱚᱢ ᱥᱟᱠᱟᱢ ᱨᱮᱱᱟᱜ ᱯᱟᱛᱲᱟ ᱯᱷᱩᱲᱩᱜ ᱫᱚ ᱰᱷᱮᱨ ᱜᱤᱧ ᱠᱩᱥᱤᱭᱟᱜ ᱜᱮᱭᱟ᱾ ᱱᱚᱜᱼᱚᱭ ᱟᱫᱚ ᱛᱟᱦᱞᱮ ᱵᱚ ᱧᱮᱞᱮᱜᱼᱟ, ᱱᱚᱜᱼᱚᱭ ᱤᱧ ᱥᱟᱡᱟᱣ ᱟᱠᱟᱫᱟ᱾ ᱱᱚᱜᱼᱚᱭ ᱛᱟᱦᱞᱮ ᱱᱚᱜᱼᱚᱭ ᱦᱩᱰᱤᱧ ᱧᱚᱜ ᱜᱟᱢᱞᱟ ᱨᱮ ᱡᱤᱞ ᱤᱧ ᱦᱟᱛᱟᱣ ᱟᱠᱟᱫᱼᱟ᱾ ᱱᱚᱣᱟ ᱫᱚ ᱥᱤᱢ ᱡᱤᱞ ᱠᱟᱱᱟ, ᱫᱮᱥᱤ ᱥᱤᱢ ᱡᱤᱞ᱾ ᱟᱞᱮ ᱫᱚ ᱥᱤᱢ ᱡᱤᱞ ᱟᱹᱰᱤ ᱡᱳᱨ ᱞᱮ ᱠᱩᱥᱤᱭᱟᱜᱼᱟ ᱡᱚᱛᱚ ᱦᱚᱲ ᱜᱮ, ᱜᱤᱫᱽᱨᱟᱹ ᱦᱚᱸ, ᱤᱧ ᱦᱚᱸ, ᱟᱡ ᱵᱟᱵᱟ ᱦᱚᱸ, ᱢᱟᱱᱮ ᱵᱮᱴᱟ ᱟᱡ ᱵᱟ ᱦᱚᱸ᱾ ᱚᱱᱟᱛᱮ ᱱᱚᱜᱼᱚᱭ ᱱᱤᱭᱟᱹᱴᱟᱜ ᱯᱷᱩᱲᱩᱜ ᱨᱮᱫᱚ ᱟᱫᱟ ᱟᱨ ᱨᱟᱹᱥᱩᱱ ᱟᱞᱟᱫᱟ ᱟᱞᱟᱫᱟᱧ ᱨᱤᱫ ᱟᱠᱟᱫᱼᱟ᱾ ᱱᱚᱣᱟ ᱫᱚ ᱢᱟᱹᱨᱤᱪ ᱟᱨ ᱯᱮᱸᱭᱟᱡᱽ, ᱱᱚᱣᱟ ᱫᱚ ᱥᱟᱥᱟᱝ ᱠᱟᱱᱟ, ᱟᱨ ᱱᱚᱣᱟ ᱫᱚ ᱟᱨᱟᱜ ᱢᱟᱹᱨᱤᱪ ᱜᱩᱸᱰᱟᱹ, ᱱᱚᱣᱟ ᱨᱮ ᱵᱩᱞᱩᱝ, ᱟᱨ ᱱᱚᱣᱟ ᱨᱮᱫᱚ ᱪᱟᱣᱞᱮ ᱜᱩᱸᱰᱟᱹ, ᱟᱨ ᱱᱚᱣᱟ ᱫᱚ ᱥᱩᱱᱩᱢ, ᱚᱱᱟ ᱫᱚ ᱛᱩᱲᱤ ᱥᱩᱱᱩᱢ ᱠᱟᱱᱟ᱾ ᱟᱫᱚ ᱛᱟᱦᱞᱮ ᱱᱤᱛᱚᱜ ᱫᱚ ᱚᱱᱟ ᱠᱚᱵᱚ ᱢᱮᱥᱟ ᱞᱮᱜᱮ᱾ ᱟᱫᱚ ᱢᱤᱫᱴᱷᱮᱱ ᱢᱟᱲᱟᱝ ᱫᱚ ᱱᱚᱣᱟ ᱡᱤᱞ ᱨᱮ ᱵᱩᱞᱩᱝ ᱤᱧ ᱞᱟᱜᱟᱣᱟᱜ ᱠᱟᱱᱟ, ᱟᱱᱫᱟᱡᱽ ᱢᱚᱛᱚ, ᱡᱟᱦᱟᱸ ᱛᱤᱱᱟᱹᱜ ᱱᱟᱦᱟᱜ ᱤᱧ ᱯᱤᱴᱷᱟᱹᱭᱟ, ᱤᱱᱟᱹᱜ ᱞᱟᱹᱜᱤᱫ ᱵᱩᱞᱩᱝ ᱤᱧ ᱞᱟᱜᱟᱣᱟᱜ ᱠᱟᱱᱟ᱾ ᱮᱨᱯᱚᱨᱮ ᱱᱚᱣᱟ ᱫᱚ ᱟᱫᱟ ᱟᱨ ᱨᱟᱹᱥᱩᱱ ᱤᱧ ᱨᱤᱫ ᱞᱮᱫ ᱫᱚ, ᱚᱱᱟ ᱟᱞᱟᱫᱟ ᱟᱞᱟᱫᱟᱧ ᱫᱚᱦᱚ ᱞᱮᱜᱼᱟ᱾ ᱟᱫᱚ ᱨᱟᱹᱥᱩᱱ ᱟᱨ ᱟᱫᱟ ᱦᱚᱸᱧ ᱞᱟᱜᱟᱣ ᱩᱛᱟᱹᱨᱟᱫᱼᱟ᱾ ᱟᱨ ᱡᱚᱛᱚ ᱢᱚᱥᱞᱟ ᱜᱮ ᱱᱤᱛᱚᱜ ᱫᱚᱧ ᱞᱟᱜᱟᱣ ᱩᱛᱟᱹᱨᱟᱜ ᱠᱟᱱᱟ᱾ ᱟᱨ ᱱᱚᱣᱟ ᱫᱚ ᱦᱩᱭᱩᱜ ᱠᱟᱱᱟ ᱢᱟᱹᱨᱤᱪ ᱟᱨ ᱯᱮᱸᱭᱟᱡᱽ ᱡᱟᱦᱟᱸᱧ ᱨᱤᱫ ᱞᱮᱫ ᱛᱟᱦᱮᱸᱜᱼᱟ, ᱚᱱᱟ ᱢᱟᱹᱨᱤᱪ ᱟᱨ ᱯᱮᱸᱭᱟᱡᱽ ᱤᱧ ᱞᱟᱜᱟᱣᱟᱜ ᱠᱟᱱᱟ᱾ ᱤᱱᱟᱹ ᱯᱚᱨᱮ ᱱᱚᱣᱟ ᱫᱚ ᱥᱟᱥᱟᱝ, ᱥᱟᱥᱟᱝ ᱢᱟ ᱢᱮᱫ ᱥᱤᱵᱤᱞ, ᱟᱨ ᱢᱚᱪᱟ ᱨᱮᱫᱚ ᱥᱤᱵᱤᱞᱟ ᱥᱮ ᱵᱟᱝ ᱥᱟᱥᱟᱝ ᱫᱚ, ᱢᱮᱫ ᱥᱤᱵᱤᱞ, ᱚᱱᱟᱛᱮ ᱥᱟᱥᱟᱝ ᱫᱚ ᱠᱟᱹᱴᱤᱡ ᱞᱟᱜᱟᱣᱟᱜ ᱜᱮ ᱦᱩᱭᱩᱜᱼᱟ᱾ ᱟᱨ ᱨᱚᱝ ᱞᱟᱹᱜᱤᱫ ᱠᱟᱹᱴᱤᱡ ᱛᱟᱞᱟᱝ ᱚᱱᱟ ᱢᱟᱹᱨᱤᱪ ᱜᱩᱸᱰᱟᱹ ᱢᱮᱱᱟᱜᱼᱟ, ᱚᱱᱟᱛᱮ ᱚᱱᱟ ᱨᱚᱝ ᱞᱟᱹᱜᱤᱫ ᱛᱮ ᱢᱟᱹᱨᱤᱪ ᱜᱩᱸᱰᱟᱹ ᱠᱟᱹᱴᱤᱡ ᱛᱟᱞᱟᱝ ᱤᱧ ᱞᱟᱜᱟᱣᱟᱜᱼᱟ, ᱚᱱᱟ ᱫᱚ ᱡᱷᱟᱞ ᱫᱚ ᱵᱟᱭ ᱡᱷᱟᱞᱟ᱾ ᱟᱨ ᱛᱟᱨᱯᱚᱨᱮ ᱱᱚᱣᱟ ᱫᱚ ᱜᱚᱨᱚᱢ ᱢᱚᱥᱞᱟ, ᱟᱨ ᱱᱚᱣᱟ ᱫᱚ ᱚᱱᱮ ᱡᱤᱨᱟᱹ ᱟᱨ ᱫᱷᱩᱱᱤᱭᱟᱹᱧ ᱨᱤᱫ ᱠᱮᱫ ᱫᱚ, ᱚᱱᱟ ᱡᱤᱨᱟᱹ ᱫᱷᱩᱱᱤᱭᱟᱹ ᱠᱟᱹᱴᱤᱡ ᱤᱧ ᱞᱟᱜᱟᱣᱟᱜ ᱠᱟᱱᱟ, ᱚᱱᱟᱧ ᱞᱟᱜᱟᱣ ᱩᱛᱟᱹᱨ ᱟᱫᱟ᱾ ᱟᱨ ᱛᱮᱡᱽ ᱯᱟᱛᱟ ᱢᱤᱫᱴᱟᱝ, ᱚᱱᱟ ᱫᱚᱧ ᱢᱤᱫᱴᱟᱝ ᱜᱤᱧ ᱞᱟᱜᱟᱣᱟᱜ ᱠᱟᱱᱟ, ᱚᱱᱟᱧ ᱜᱷᱟᱹᱲᱤᱡ ᱠᱮᱜᱼᱟ᱾ ᱟᱨ ᱱᱤᱛᱚᱜ ᱫᱚ ᱥᱩᱱᱩᱢᱤᱧ ᱞᱟᱜᱟᱣᱟᱜ ᱠᱟᱱᱟ᱾ ᱦᱚᱸᱜᱼᱚᱭ ᱥᱩᱱᱩᱢ ᱫᱩᱞᱟᱜ ᱠᱟᱱᱟ, ᱡᱟᱦᱟᱸ ᱛᱤᱱᱟᱹᱜ ᱥᱩᱱᱩᱢ ᱡᱟᱦᱟᱸᱭ ᱡᱟᱦᱟᱸ ᱞᱮᱠᱟ ᱠᱚ ᱡᱚᱢᱟ, ᱤᱱᱠᱟᱹ ᱤᱧ ᱡᱟᱦᱟᱸ ᱞᱮᱠᱟ ᱟᱞᱮ ᱞᱮ ᱡᱚᱢᱟ, ᱤᱱᱠᱟᱹᱧ ᱞᱟᱜᱟᱣ ᱮᱫᱟ᱾ ᱱᱚᱣᱟ ᱢᱟᱲᱟᱝ ᱢᱚᱥᱞᱟ ᱥᱟᱞᱟᱜ ᱚᱱᱟ ᱡᱤᱞ ᱵᱷᱟᱜᱮ ᱴᱷᱤᱠ ᱤᱧ ᱥᱤᱯᱤ ᱢᱟᱠᱷᱟᱣᱟ᱾ ᱟᱹᱰᱤ ᱪᱮᱦᱨᱟ ᱥᱚ ᱨᱟᱠᱟᱵ ᱜᱚᱫ ᱮᱱᱟ, ᱥᱤᱵᱤᱞ ᱜᱮ᱾ ᱱᱤᱭᱟᱹ ᱢᱚᱥᱞᱟ ᱠᱚ ᱞᱟᱜᱟᱣ ᱠᱮᱫ ᱡᱤᱞ ᱫᱚ ᱵᱷᱟᱜᱮ ᱴᱷᱤᱠ ᱥᱤᱯᱤ ᱢᱟᱠᱷᱟᱣ ᱦᱩᱭᱩᱜᱼᱟ, ᱡᱟᱛᱮ ᱵᱩᱞᱩᱝ ᱠᱚ ᱱᱚᱣᱟ ᱡᱤᱞ ᱨᱮ ᱵᱚᱞᱚᱱ ᱢᱟ, ᱢᱚᱥᱞᱟ ᱠᱚ, ᱥᱩᱱᱩᱢ ᱠᱚ ᱟᱫᱟᱜ ᱢᱟ᱾ ᱟᱹᱰᱤ ᱦᱚᱲ ᱫᱚ ᱩᱛᱩ ᱠᱟᱛᱮ ᱦᱚᱸᱠᱚ ᱯᱤᱴᱷᱟᱹᱭ ᱜᱮᱭᱟ, ᱤᱧ ᱦᱚᱸ ᱩᱛᱩ ᱠᱟᱛᱮ ᱦᱚᱸᱧ ᱯᱤᱴᱷᱟᱹᱭ ᱜᱮᱭᱟ᱾ ᱟᱫᱚ ᱛᱮᱦᱮᱧ ᱫᱚ ᱵᱮᱨᱮᱞ ᱛᱮᱜᱮᱧ ᱯᱤᱴᱷᱟᱹᱭᱮᱫᱼᱟ᱾ ᱵᱮᱨᱮᱞ ᱛᱮᱭᱟᱜ ᱯᱤᱴᱷᱟᱹ ᱨᱮᱱᱟᱜ ᱥᱟᱫ ᱫᱚ ᱟᱞᱟᱫᱟ ᱜᱮᱭᱟ᱾ ᱟᱨ ᱜᱤᱫᱽᱨᱟᱹ ᱦᱚᱸ ᱠᱩᱥᱤᱭᱟᱜ ᱛᱤᱧᱟᱭ, ᱵᱮᱴᱟ ᱦᱚᱸ ᱱᱚᱝᱠᱟ ᱜᱮ ᱠᱩᱥᱤᱭᱟᱜᱼᱟᱭ ᱰᱷᱮᱨ ᱫᱚ ᱵᱮᱨᱮᱞ ᱛᱮ ᱯᱤᱴᱷᱟᱹ ᱦᱟᱸᱜ᱾ ᱟᱨ ᱵᱮᱴᱟ ᱟᱡ ᱵᱟᱵᱟ ᱦᱚᱸᱭ ᱠᱩᱥᱤᱭᱟᱜ ᱜᱮᱭᱟ, ᱟᱨ ᱚᱲᱟᱜ ᱨᱮᱦᱚᱸ ᱠᱚ ᱠᱩᱥᱤᱭᱟᱜ ᱜᱮᱭᱟ ᱡᱚᱛᱚ ᱦᱚᱲ ᱜᱮ᱾ ᱩᱛᱩᱣᱟᱜ ᱠᱷᱚᱱ ᱫᱚ ᱵᱮᱨᱮᱞ ᱛᱮᱭᱟᱜ ᱜᱮ ᱵᱮᱥᱤ ᱠᱚ ᱠᱩᱥᱤᱭᱟᱜᱼᱟ᱾ ᱟᱫᱚ ᱚᱱᱟᱛᱮ ᱤᱧ ᱫᱚ ᱵᱮᱨᱮᱞ ᱛᱮᱜᱮ ᱰᱷᱮᱨᱤᱧ ᱯᱤᱴᱷᱟᱹᱭᱟ᱾ ᱟᱫᱚ ᱚᱱᱟ ᱫᱚ ᱦᱩᱭᱱᱟ, ᱱᱤᱛᱚᱜ ᱫᱚ ᱟᱫᱚ ᱦᱚᱞᱚᱝ ᱤᱧ ᱞᱟᱜᱟᱣᱟᱜᱼᱟ᱾ ᱱᱚᱣᱟ ᱨᱮ ᱦᱚᱞᱚᱝ ᱢᱮᱱᱟᱜ ᱛᱤᱧᱟᱹ, ᱱᱚᱜᱼᱚᱭ᱾ ᱚᱱᱟ ᱫᱚ ᱦᱚᱞᱚᱝ ᱤᱧ ᱞᱟᱜᱟᱣᱟᱜ ᱠᱟᱱᱟ᱾ ᱟᱫᱚ ᱛᱤᱱᱟᱹᱜ ᱤᱧ ᱯᱤᱴᱷᱟᱹᱭᱟ, ᱤᱱᱠᱟᱹ ᱞᱮᱠᱟ ᱦᱚᱞᱚᱝ ᱫᱚᱧ ᱞᱟᱜᱟᱣᱮᱫᱼᱟ᱾ ᱳᱭ ᱡᱤᱞ ᱚᱱᱩᱥᱟᱨ ᱜᱤᱧ ᱞᱟᱜᱟᱣᱟ᱾ ᱟᱨ ᱵᱮᱴᱟ ᱫᱚ ᱦᱚᱞᱚᱝ ᱠᱷᱚᱱ ᱫᱚ ᱡᱤᱞ ᱜᱮ ᱵᱮᱥᱤ ᱫᱚᱨᱠᱟᱨ ᱛᱟᱭ᱾ ᱫᱟᱜ ᱤᱧ ᱞᱟᱜᱟᱣᱟ᱾ ᱢᱤᱫ ᱫᱷᱟᱣ ᱨᱮ ᱫᱟᱜ ᱫᱚ ᱵᱟᱹᱧ ᱞᱟᱜᱟᱣᱮᱫᱼᱟ, ᱠᱚᱢ ᱠᱚᱢ ᱛᱮᱜᱮ ᱫᱟᱜ ᱫᱚᱧ ᱞᱟᱜᱟᱣᱟᱜ ᱠᱟᱱᱟ, ᱵᱟᱝᱠᱷᱟᱱ ᱫᱚ ᱢᱤᱫ ᱫᱷᱟᱣ ᱨᱮ ᱫᱩᱞ ᱞᱮᱠᱷᱟᱱ ᱫᱚ ᱵᱟᱹᱧ ᱟᱱᱫᱟᱡᱽ ᱫᱟᱲᱮᱭᱟᱜᱼᱟ᱾ ᱚᱱᱟᱛᱮ ᱠᱚᱢ ᱠᱚᱢ ᱛᱮ ᱥᱤᱯᱤ ᱥᱤᱯᱤ ᱛᱮᱜᱮ ᱫᱟᱜ ᱫᱚᱧ ᱞᱟᱜᱟᱣᱟᱜ ᱠᱟᱱᱟ᱾ ᱟᱨ ᱛᱤᱱᱟᱹᱜ ᱫᱟᱜ ᱞᱟᱜᱟᱜᱼᱟ, ᱤᱱᱟᱹ ᱠᱷᱟᱱ ᱫᱚ ᱤᱱᱟᱹᱜ ᱤᱧ ᱞᱟᱜᱟᱣᱟ ᱱᱟᱦᱟᱜ, ᱥᱤᱯᱤ ᱥᱤᱯᱤ ᱛᱮ ᱫᱩᱞ ᱞᱮᱠᱷᱟᱱ ᱫᱚ, ᱟᱨ ᱵᱟᱠᱷᱟᱱ ᱫᱚ ᱵᱟᱹᱧ ᱵᱩᱡᱽ ᱫᱟᱲᱮᱭᱟᱜᱼᱟ ᱱᱟᱦᱟᱜ᱾ ᱱᱚᱣᱟ ᱫᱚ ᱵᱷᱟᱜᱮ ᱴᱷᱤᱠ ᱤᱧ ᱥᱤᱯᱤ ᱢᱟᱠᱷᱟᱣᱟ, ᱡᱟᱛᱮ ᱦᱚᱞᱚᱝ ᱟᱨ ᱡᱤᱞ ᱠᱚ ᱢᱚᱥᱞᱟ ᱠᱚ ᱢᱤᱫ ᱴᱷᱮᱱ ᱢᱟᱠᱷᱟᱣ ᱢᱤᱫᱚᱜ ᱢᱟ᱾ ᱟᱨ ᱵᱟᱝᱠᱷᱟᱱ ᱫᱚ ᱱᱟᱦᱟᱜ ᱯᱩᱸᱰ ᱯᱩᱸᱰ ᱛᱟᱦᱮᱱ ᱜᱮᱭᱟ ᱦᱚᱞᱚᱝ ᱛᱮᱫ ᱫᱚ, ᱵᱮᱥ ᱪᱮᱦᱨᱟ ᱵᱟᱢ ᱢᱟᱠᱷᱟᱣ ᱞᱮᱠᱷᱟᱱ ᱫᱚ, ᱫᱟᱜ ᱥᱟᱞᱟᱜ ᱵᱟᱢ ᱢᱮᱥᱟ ᱞᱮᱠᱷᱟᱱ ᱫᱚ᱾ ᱚᱱᱟᱛᱮ ᱱᱤᱛᱚᱜ ᱫᱚ ᱵᱮᱥ ᱪᱮᱦᱨᱟ ᱚᱱᱟ ᱠᱟᱹᱴᱤᱡ ᱱᱚᱜᱼᱚ ᱱᱚᱝᱠᱟᱧ ᱥᱤᱯᱤ ᱠᱮᱜᱼᱟ, ᱱᱚᱜᱼᱚᱭ ᱦᱩᱭᱮᱱᱟ᱾ ᱟᱫᱚ ᱱᱤᱛᱚᱜ ᱫᱚ ᱱᱚᱣᱟ ᱯᱟᱛᱲᱟ ᱨᱮ ᱠᱟᱹᱴᱤᱡ ᱤᱧ ᱥᱩᱱᱩᱢᱤᱧ ᱞᱟᱜᱟᱣᱟᱜ ᱠᱟᱱᱟ, ᱯᱟᱛᱲᱟ ᱡᱟᱛᱮ ᱟᱞᱚ ᱞᱟᱴᱷᱟᱜ ᱢᱟ, ᱚᱱᱟ ᱪᱤᱠᱟᱹ ᱠᱟᱹᱴᱤᱡ ᱥᱩᱱᱩᱢ ᱚᱱᱟ ᱨᱮᱧ ᱞᱟᱜᱟᱣᱟᱜ ᱠᱟᱱᱟ᱾ ᱟᱨ ᱤᱧ ᱜᱚᱴᱟ ᱫᱷᱟᱨᱮᱧ ᱠᱟᱹᱴᱤᱡ ᱤᱧ ᱤᱭᱟᱹᱜᱼᱟ, ᱛᱤ ᱛᱤᱧ ᱯᱟᱥᱱᱟᱣᱟᱜᱼᱟ ᱥᱚᱢᱟᱱ ᱥᱟᱺᱦᱤᱡ᱾ ᱟᱨ ᱱᱚᱣᱟᱴᱟᱜ ᱨᱮᱦᱚᱸ ᱪᱮᱛᱟᱱ ᱯᱟᱥᱴᱟ ᱦᱚᱸ, ᱢᱤᱫ ᱯᱟᱥᱴᱟ ᱛᱮᱢᱟ ᱦᱟᱸᱜ ᱵᱟᱝ ᱤᱥᱤᱱᱚᱜᱼᱟ, ᱵᱟᱱᱟᱨ ᱯᱟᱥᱴᱟ ᱜᱮ ᱞᱟᱜᱟᱣ ᱦᱩᱭᱩᱜᱼᱟ, ᱩᱞᱴᱟᱹ ᱩᱞᱴᱤ ᱠᱟᱛᱮ ᱤᱥᱤᱱ ᱦᱩᱭᱩᱜᱼᱟ᱾ ᱚᱱᱟᱛᱮ ᱵᱟᱱᱟᱨ ᱯᱟᱥᱴᱟ ᱨᱮᱜᱮ ᱠᱟᱹᱴᱤᱡ ᱥᱩᱱᱩᱢᱤᱧ ᱞᱟᱜᱟᱣᱟᱜ ᱠᱟᱱᱟ᱾ ᱟᱫᱚ ᱱᱤᱛᱚᱜ ᱱᱚᱜᱼᱚᱭ ᱚᱱᱮ ᱡᱟᱦᱟᱸᱧ ᱥᱤᱯᱤ ᱠᱟᱜ, ᱚᱱᱟᱧ ᱮᱢᱟᱜ ᱠᱟᱱᱟ᱾ ᱟᱨ ᱱᱚᱣᱟ ᱠᱟᱹᱴᱤᱡ ᱤᱧ ᱯᱟᱥᱱᱟᱣ ᱧᱚᱜᱟ, ᱥᱚᱢᱟᱱ ᱥᱚᱢᱟᱱ ᱥᱟᱺᱦᱤᱡ ᱤᱧ ᱯᱟᱥᱱᱟᱣᱟ᱾ ᱟᱨ ᱛᱤ ᱛᱮᱜᱮᱧ ᱯᱟᱥᱱᱟᱣᱮᱫᱼᱟ, ᱛᱤ ᱛᱮᱜᱮ ᱯᱟᱥᱱᱟᱣ ᱦᱩᱭᱩᱜᱼᱟ, ᱛᱚᱵᱮᱭᱮᱱᱟ ᱥᱚᱢᱟᱱᱚᱜᱼᱟ᱾ ᱛᱤ ᱛᱮ ᱵᱟᱝᱠᱷᱟᱱ ᱫᱚ ᱵᱟᱭ ᱥᱚᱢᱟᱱᱚᱜᱼᱟ, ᱛᱤ ᱛᱮ ᱡᱟᱦᱟᱸ ᱞᱮᱠᱟ ᱥᱚᱢᱟᱱᱚᱜ ᱢᱟ᱾ ᱟᱨ ᱜᱳᱞ ᱥᱟᱺᱦᱤᱡ ᱤᱧ ᱯᱟᱥᱱᱟᱣᱟ, ᱚᱱᱟ ᱠᱟᱹᱴᱤᱡ ᱠᱚᱢ ᱧᱚᱜᱚᱜ ᱠᱟᱱ ᱛᱟᱦᱮᱸᱜᱼᱟ, ᱚᱱᱟᱛᱮ ᱟᱨ ᱠᱟᱹᱴᱤᱡ ᱤᱧ ᱞᱟᱜᱟᱣ ᱧᱚᱜ ᱟᱫᱟ, ᱜᱚᱴᱟ ᱫᱷᱟᱨᱮ ᱥᱚᱢᱟᱱ ᱥᱟᱺᱦᱤᱡ᱾ ᱟᱫᱚ ᱦᱩᱭᱮᱱᱟ ᱱᱚᱜᱼᱚᱭ᱾ ᱟᱨ ᱫᱟᱜ ᱠᱟᱹᱴᱤᱡ ᱤᱧ ᱞᱟᱜᱟᱣᱟ ᱪᱮᱛᱟᱱ ᱨᱮ ᱠᱟᱹᱴᱤᱡ ᱫᱷᱟᱨᱟ, ᱟᱨ ᱪᱮᱫ ᱥᱚᱢᱟᱱ ᱧᱚᱜᱚᱜᱼᱟ, ᱤᱱᱟᱹᱠᱷᱟᱱ ᱯᱞᱮᱱ ᱧᱚᱜᱚᱜᱼᱟ᱾ ᱟᱨ ᱫᱟᱜ ᱠᱟᱹᱴᱤᱡ ᱞᱟᱜᱟᱣᱟᱜ ᱠᱷᱟᱱ ᱪᱤᱠᱟᱹᱲ ᱧᱚᱜᱚᱜᱼᱟ ᱟᱨᱠᱤ, ᱯᱞᱮᱱ ᱧᱚᱜ ᱵᱚᱞᱛᱮ ᱫᱚ ᱪᱤᱠᱟᱹᱲ ᱧᱚᱜᱚᱜᱼᱟ᱾ ᱚᱱᱟ ᱪᱤᱠᱟᱹᱲ ᱧᱚᱜᱮᱜ ᱟᱹᱧ᱾ ᱴᱷᱤᱠ ᱜᱮᱭᱟ, ᱱᱚᱜᱼᱚᱭ ᱟᱫᱚ ᱦᱩᱭᱮᱱᱟ ᱱᱚᱣᱟ ᱦᱚᱸ᱾ ᱟᱫᱚ ᱱᱤᱛᱚᱜ ᱫᱚᱧ ᱫᱟᱯᱟᱞᱟ᱾ ᱟᱨ ᱨᱩᱸᱰᱟᱹ ᱴᱷᱤᱠ ᱜᱮᱭᱟ, ᱟᱨ ᱢᱤᱫᱴᱟᱝ ᱤᱧ ᱪᱟᱨᱯᱟ ᱞᱮᱜᱮ᱾ ᱱᱚᱣᱟ ᱨᱮᱦᱚᱸ ᱚᱱᱠᱟᱜᱮ ᱵᱟᱱᱟᱨ ᱯᱟᱥᱴᱟ, ᱵᱟᱱᱟᱨ ᱯᱟᱛᱲᱟ ᱨᱮᱜᱮ ᱥᱩᱱᱩᱢ ᱠᱟᱹᱴᱤᱡ ᱤᱧ ᱡᱚᱫᱟᱜ ᱠᱟᱱᱟ᱾ ᱥᱩᱱᱩᱢ ᱡᱚᱫ ᱠᱟᱛᱮ ᱵᱟᱱᱟᱨ ᱫᱷᱟᱨᱮ ᱥᱚᱢᱟᱱ ᱥᱮᱫ ᱤᱧ ᱡᱚᱫ ᱠᱟᱜᱼᱟ᱾ ᱟᱨ ᱱᱤᱛᱚᱜ ᱫᱚ ᱱᱚᱣᱟ ᱨᱮᱦᱚᱸ ᱠᱟᱹᱴᱤᱡ ᱤᱧ ᱪᱟᱨᱯᱟᱭᱟ᱾ ᱟᱨ ᱵᱟᱨᱭᱟᱧ ᱯᱤᱴᱷᱟᱹᱭᱮᱫᱼᱟ᱾ ᱟᱨ ᱴᱷᱤᱠ ᱜᱮᱭᱟ ᱛᱚᱵᱮ, ᱟᱨ ᱧᱮᱞ ᱟᱵᱚᱱ ᱦᱟᱸᱜ ᱟᱨᱦᱚᱸ ᱤᱥᱤᱱ ᱠᱟᱛᱮ ᱪᱮᱫ ᱞᱮᱠᱟ ᱤᱥᱤᱱᱚᱜ ᱠᱟᱱ ᱛᱟᱵᱚᱱᱟ ᱟᱨ ᱪᱮᱫ ᱞᱮᱠᱟ ᱥᱤᱵᱤᱞᱟ, ᱚᱱᱟ ᱦᱚᱸ ᱱᱟᱦᱟᱜ ᱵᱚᱱ ᱧᱮᱞ ᱜᱮᱭᱟ ᱱᱟᱦᱟᱜ᱾ ᱧᱮᱞ ᱠᱟᱛᱮ ᱜᱮ ᱱᱟᱦᱟᱜ ᱵᱚ ᱵᱩᱡᱽ ᱫᱟᱲᱮᱭᱟᱜᱼᱟ᱾ ᱴᱷᱤᱠ ᱜᱮᱭᱟ ᱛᱚᱵᱮ, ᱱᱚᱣᱟ ᱦᱚᱸ ᱟᱫᱚ ᱱᱤᱛᱚᱜ ᱫᱚᱧ ᱪᱟᱨᱯᱟᱭᱮᱫᱼᱟ ᱥᱚᱢᱟᱱ ᱥᱟᱺᱦᱤᱡ᱾ ᱟᱨ ᱥᱟᱨᱡᱚᱢ ᱥᱟᱠᱟᱢ ᱨᱮᱱᱟᱜ ᱯᱤᱴᱷᱟᱹ ᱫᱚ ᱟᱹᱰᱤ ᱪᱮᱦᱨᱟ ᱥᱚᱣᱟ, ᱵᱮᱨᱮᱞ ᱥᱟᱠᱟᱢ ᱨᱮ ᱯᱤᱴᱷᱟᱹ᱾ ᱟᱨ ᱛᱤᱱᱟᱹᱜ ᱥᱤᱵᱤᱞ ᱜᱮ ᱥᱚᱣᱟ, ᱥᱚ ᱛᱮᱜᱮ ᱛᱤᱱᱟᱹᱜ ᱯᱤᱴᱷᱟᱹ ᱥᱤᱵᱤᱞ ᱵᱟᱝ ᱥᱤᱵᱤᱞ ᱥᱚ, ᱩᱱᱟᱹᱜ ᱥᱤᱵᱤᱞ ᱥᱚᱣᱟ, ᱩᱱᱟᱹᱜ ᱪᱮᱦᱨᱟ, ᱩᱱᱟᱹᱜ᱾ ᱚᱱᱟ ᱵᱮᱨᱮᱞ ᱥᱟᱠᱟᱢ ᱛᱚ, ᱥᱟᱨᱡᱚᱢ ᱥᱟᱠᱟᱢ ᱨᱮᱱᱟᱜ ᱢᱤᱫᱴᱟᱝ ᱥᱚ ᱢᱮᱱᱟᱜᱼᱟ, ᱚᱱᱟᱛᱮ ᱟᱹᱰᱤ ᱪᱮᱦᱨᱟ ᱥᱚᱣᱟ᱾ ᱨᱩᱸᱰᱟᱹ ᱠᱚᱨᱮ, ᱨᱩᱸᱰᱟᱹ ᱨᱮᱢᱟ ᱥᱟᱠᱟᱢ ᱠᱚ ᱵᱟᱭ ᱛᱟᱦᱮᱸ ᱠᱟᱱ ᱛᱤᱧᱟᱹ, ᱵᱟᱹᱧ ᱟᱹᱜᱩ ᱟᱠᱟᱫ ᱛᱟᱦᱮᱸᱜᱼᱟ᱾ ᱟᱫᱚ ᱚᱱᱟᱛᱮ ᱵᱟᱹᱧ ᱥᱟᱠᱨᱟᱛ ᱨᱮᱫᱚ ᱟᱨᱦᱚᱸ ᱵᱚ ᱯᱤᱴᱷᱟᱹᱭᱟ ᱱᱟᱦᱟᱜ, ᱩᱱ ᱥᱚᱢᱚᱭ ᱫᱚ ᱟᱞᱟᱫᱟ ᱛᱮ᱾ ᱱᱚᱣᱟ ᱫᱚ ᱢᱟᱲᱟᱝ ᱨᱮ ᱠᱟᱹᱴᱤᱡ ᱵᱚ ᱥᱟᱠᱨᱟᱛ, ᱨᱩᱸᱰᱟᱹ ᱥᱟᱠᱨᱟᱛ, ᱱᱚᱣᱟ ᱡᱟᱦᱟᱸ ᱠᱚ ᱢᱮᱛᱟᱜᱼᱟ ᱨᱩᱸᱰᱟᱹ ᱥᱟᱠᱨᱟᱛᱚᱜ ᱠᱟᱱᱟ ᱵᱚᱱ᱾ ᱫᱟᱜ ᱠᱟᱹᱴᱤᱡ ᱤᱧ ᱞᱟᱜᱟᱣᱟᱜᱼᱟ᱾ ᱪᱮᱛᱟᱱ ᱫᱚ ᱠᱟᱹᱴᱤᱡ ᱫᱟᱜ ᱞᱟᱜᱟᱣ ᱮᱱᱟ, ᱴᱷᱤᱠ ᱧᱮᱞᱚᱜᱼᱟ, ᱟᱨ ᱪᱤᱠᱟᱹᱲ ᱧᱚᱜᱚᱜᱼᱟ, ᱪᱤᱠᱟᱹᱲ ᱥᱟᱺᱦᱤᱡ ᱵᱮᱱᱟᱜᱼᱟ᱾ ᱴᱷᱤᱠ ᱜᱮᱭᱟ, ᱱᱚᱣᱟ ᱛᱤᱧ ᱦᱟᱹᱨᱩᱵᱟ᱾ ᱦᱟᱹᱨᱩᱵ ᱢᱟᱱᱮ ᱯᱚᱴᱚᱢ ᱠᱮᱜ ᱟᱹᱧ ᱱᱚᱣᱟ ᱛᱮ ᱪᱮᱛᱟᱱ ᱨᱮᱦᱚᱸ ᱯᱟᱛᱲᱟ᱾ ᱟᱫᱚ ᱴᱷᱤᱠ ᱜᱮᱭᱟ ᱛᱚᱵᱮ, ᱟᱫᱚ ᱵᱚ ᱤᱥᱤᱱ ᱞᱮᱜᱮ᱾ ᱤᱥᱤᱱ ᱠᱟᱛᱮ ᱟᱨᱚ ᱵᱚ ᱧᱮᱞᱟ ᱱᱟᱦᱟᱜ ᱪᱮᱫ ᱞᱮᱠᱟ ᱵᱮᱱᱟᱜ ᱠᱟᱱᱟ᱾ ᱟᱫᱚ ᱪᱮᱠ ᱠᱟᱛᱮ ᱧᱮᱞ ᱞᱮᱜᱮ, ᱦᱚᱸᱜᱼᱚᱭ ᱚᱱᱮ ᱚᱱᱠᱟ ᱧᱮᱞᱚᱜ ᱠᱟᱱᱟ, ᱱᱚᱜᱼᱚᱭ ᱤᱥᱤᱱ ᱟᱠᱟᱱᱟ, ᱛᱟᱨ ᱢᱟᱱᱮ ᱫᱚ ᱤᱥᱤᱱ ᱮᱱᱟ᱾ ᱟᱫᱚ ᱱᱚᱣᱟ ᱫᱚᱵᱚ ᱟᱬᱜᱚᱭᱟ᱾ ᱩᱱᱠᱤᱱ ᱵᱟᱝᱟᱜ ᱠᱟᱱᱟ ᱠᱤᱱ, ᱵᱷᱮᱡᱟ ᱠᱤᱱᱟᱹᱧ, ᱡᱟᱹᱯᱤᱫ ᱟᱠᱟᱫ ᱜᱮᱭᱟ ᱠᱤᱱ, ᱧᱮᱞ